ᱫᱟᱬᱟ ᱫᱟᱬᱟ ᱛᱮ ᱡᱟᱦᱟᱸ ᱫᱚ ᱡᱟᱨᱠᱟᱬᱮ ᱥᱩᱨ ᱥᱩᱯᱩᱨ ᱵᱚ ᱦᱮᱡ ᱟᱠᱟᱱᱟ᱾ ᱟᱨ ᱱᱚᱰᱮ ᱜᱮ ᱛᱤᱱᱟᱹᱜ ᱜᱟᱱ ᱦᱚᱲ ᱟᱵᱚ ᱥᱟᱞᱟᱜ ᱢᱮᱱᱟᱜ ᱠᱚᱣᱟ ᱟᱨ ᱱᱚᱛᱮᱱᱟᱜ ᱢᱚᱦᱚᱞ ᱚᱠᱟ ᱞᱮᱠᱟ ᱢᱮᱱᱟᱜᱼᱟ ᱟᱨ ᱟᱠᱚ ᱚᱠᱟᱨᱮ ᱵᱷᱳᱴ ᱱᱮᱥᱟᱜ ᱠᱚ ᱮᱢᱟ ᱠᱚ ᱩᱭᱦᱟᱹᱨᱮᱜᱼᱟ, ᱚᱱᱟ ᱠᱚ ᱟᱠᱚ ᱥᱟᱞᱟᱜ ᱢᱤᱫ ᱵᱟᱨ ᱯᱚᱫ ᱵᱚ ᱜᱟᱞᱢᱟᱨᱟᱣ᱾ ᱟᱫᱚ ᱱᱚᱣᱟ ᱡᱟᱦᱟᱸ ᱨᱟᱭᱨᱚᱝᱯᱩᱨ ᱱᱤᱨᱵᱟᱪᱚᱱ ᱢᱚᱱᱰᱚᱞᱤ ᱨᱮ ᱟᱠᱚ ᱚᱠᱚᱭ ᱧᱮᱞ ᱥᱟᱱᱟᱭᱮᱫ ᱠᱚᱣᱟ? ᱟᱪᱪᱷᱟ, ᱟᱹᱵᱤᱱᱟᱜ ᱧᱩᱛᱩᱢ ᱪᱮᱫ ᱢᱟᱥᱮ? ᱟᱹᱞᱤᱧᱟᱜ ᱫᱚ ᱦᱟᱹᱠᱤᱢ ᱴᱩᱰᱩ᱾ ᱦᱟᱹᱠᱤᱢ ᱴᱩᱰᱩ᱾ ᱦᱳᱭ᱾ ᱟᱪᱪᱷᱟ, ᱱᱚᱰᱮ ᱪᱮᱫ ᱞᱮᱠᱟ ᱢᱚᱦᱚᱞ ᱱᱚᱰᱮ ᱢᱮᱱᱟᱜᱼᱟ ᱟᱯᱮ ᱱᱚᱣᱟ ᱡᱟᱨᱠᱟᱬᱤ ᱮᱨᱤᱭᱟ ᱵᱷᱤᱛᱤᱨ ᱨᱮ? ᱵᱟᱝ, ᱱᱚᱰᱮ ᱫᱚ ᱦᱟᱸᱜ ᱴᱷᱟᱹᱣᱠᱟᱹ JMM ᱜᱮ ᱦᱟᱸᱜ ᱞᱮ ᱮᱢᱟᱭ ᱠᱟᱱᱟ ᱟᱞᱮ ᱫᱚ ᱦᱟᱸᱜ᱾ ᱴᱷᱟᱹᱣᱠᱟᱹ JMM? ᱦᱳᱭ, JMM guarantee ᱦᱟᱸᱜ ᱟᱞᱮ ᱫᱚ᱾ ᱪᱮᱫ ᱞᱟᱹᱜᱤᱫ JMM ᱫᱚ? ᱵᱟᱝ᱾ ᱢᱟᱱᱮ ᱪᱮᱫᱟᱜ JMM ᱫᱚᱯᱮ ᱮᱢᱟᱭᱟ? ᱡᱟᱦᱟᱸ ᱞᱮᱠᱟᱛᱮ BJP ᱦᱟᱨᱟᱜ ᱢᱟ, ᱛᱚ BJP ᱢᱟ ᱟᱹᱰᱤ ᱫᱤᱱ ᱵᱚᱱ ᱧᱮᱞ ᱠᱮᱫᱮᱭᱟ ᱪᱮ? ᱩᱱᱤ ᱢᱟ ᱪᱟᱵᱟ ᱩᱛᱟᱹᱨᱮᱫ ᱵᱚᱱ ᱡᱚᱛᱚ ᱞᱮᱠᱟ ᱡᱟᱦᱟᱸ ᱤᱭᱟᱹ ᱛᱮᱵᱮ᱾ ᱵᱮᱠᱟᱨ᱾ ᱥᱚᱝᱵᱤᱫᱷᱟᱱᱮ ᱪᱟᱵᱟᱭᱮᱫᱼᱟ᱾ ᱥᱚᱝᱵᱤᱫᱷᱟᱱᱮ ᱪᱟᱵᱟᱭᱮᱫᱼᱟ, ᱚᱱᱟ ᱟᱪᱪᱷᱟ, ᱟᱯᱮᱭᱤᱡ MLA ᱱᱚᱵᱚᱭ ᱛᱟᱦᱮᱸ ᱠᱟᱱᱟ, ᱱᱚᱵᱚ ᱪᱮᱫ ᱠᱚ ᱵᱟᱭ ᱠᱟᱹᱢᱤᱭᱟᱫ ᱯᱮ ᱛᱟᱦᱮᱸᱫ? ᱱᱚᱵᱚ ᱢᱟ ᱪᱮᱫ ᱦᱚᱸ ᱛᱚ ᱵᱟᱭ ᱠᱟᱹᱢᱤ, ᱚᱱᱠᱟ ᱟᱹᱛᱩ ᱧᱮᱧᱮᱞ ᱦᱚᱸ ᱛᱚ ᱵᱟᱭ ᱦᱤᱡᱩᱜ ᱠᱟᱱᱟ᱾ ᱟᱹᱛᱩ ᱦᱚᱸ ᱵᱟᱭ ᱧᱮᱞ ᱟᱠᱟᱫ ᱯᱟᱞᱮ᱾ ᱟᱹᱛᱩ ᱧᱮᱞ ᱟᱠᱟᱫ ᱪᱮ ᱵᱟᱭ ᱧᱮᱞ ᱟᱠᱟᱫ, ᱚᱱᱟ ᱠᱟᱛᱷᱟ ᱪᱮ ᱦᱚᱨ ᱵᱟᱭ ᱧᱮᱞ ᱟᱠᱟᱫ ᱯᱟᱞᱮ ᱵᱟᱭ ᱦᱤᱡᱩᱜ ᱠᱟᱱᱟ ᱚᱱᱟ ᱠᱷᱟᱹᱛᱤᱨ᱾ ᱢᱟᱲᱟᱝ ᱤᱞᱮᱠᱥᱚᱱ ᱨᱮ ᱦᱮᱡ ᱞᱮᱱᱟ ᱥᱮ ᱵᱟᱝ? ᱢᱟᱲᱟᱝ ᱤᱞᱮᱠᱥᱚᱱ ᱦᱮᱡ ᱞᱮᱱ ᱫᱚ ᱪᱮᱫ ᱦᱚᱸ ᱵᱟᱭ ᱪᱮᱠᱟᱭ ᱫᱚ, ᱠᱟᱹᱢᱤ ᱜᱮ᱾ ᱦᱮᱸ, ᱮᱱᱠᱷᱟᱱ ᱩᱱᱤ ᱫᱚ ᱵᱟᱯᱮ ᱱᱮᱥ ᱱᱮᱥ ᱫᱚ ᱵᱟᱞᱮ ᱮᱢᱟᱭᱟ ᱤᱭᱟᱹ᱾ ᱟᱪᱪᱷᱟ, ᱟᱹᱵᱤᱱ ᱫᱚ ᱪᱮᱫ ᱵᱤᱱ ᱩᱭᱦᱟᱹᱨᱮᱜᱼᱟ? ᱟᱹᱞᱤᱧ ᱦᱚᱸ ᱚᱱᱟ ᱜᱮᱞᱤᱧ ᱩᱭᱦᱟᱹᱨᱮᱜᱼᱟ᱾ ᱟᱹᱞᱤᱧ ᱦᱚᱸ ᱵᱟᱹᱞᱤᱧ ᱮᱢᱟᱭᱟ ᱤᱭᱟᱹ ᱫᱚ᱾ ᱟᱹᱞᱤᱧ ᱠᱚᱝᱜᱨᱮᱥ ᱫᱚ, ᱠᱚᱝᱜᱨᱮᱥ ᱦᱚᱸ ᱵᱟᱝᱟ, ᱟᱨ ᱪᱮᱫ ᱪᱤᱞᱤ ᱠᱚ ᱢᱮᱛᱟᱭᱟ, ᱱᱩᱭ ᱟᱵᱚ JMM ᱜᱮᱞᱤᱧ ᱥᱟᱯᱳᱨᱴ ᱠᱟᱱᱟᱞᱤᱧ᱾ ᱦᱮᱸ᱾ BJD ᱵᱟᱯᱮ ᱠᱩᱥᱤᱭᱟᱜᱼᱟ? ᱵᱟᱝ, ᱵᱟᱝ᱾ ᱨᱟᱭᱥᱮᱱ ᱢᱩᱨᱢᱩ? ᱵᱟᱝ᱾ ᱟᱫᱚ ᱨᱟᱭᱥᱮᱱ ᱢᱩᱨᱢᱩ ᱪᱮᱫᱟᱜ ᱵᱟᱯᱮ ᱠᱩᱥᱤᱭᱟᱭ ᱠᱟᱱᱟ? ᱩᱱᱤ ᱢᱟ ᱢᱤᱫᱴᱟᱝ ᱢᱟᱨᱟᱝ ᱚᱯᱷᱤᱥᱚᱨ ᱛᱟᱦᱮᱸ ᱠᱟᱱᱟ᱾ ᱩᱱᱤ ᱦᱚᱲ ᱚᱯᱷᱤᱥᱚᱨ ᱮ ᱛᱟᱦᱮᱸ ᱠᱟᱱ ᱫᱚ, ᱦᱚᱲ ᱦᱚᱸ ᱵᱟᱠᱚ ᱧᱮᱞ ᱟᱠᱟᱫᱮᱭᱟ ᱩᱱᱤ ᱢᱟ᱾ ᱡᱟᱡᱽᱯᱩᱨ ᱦᱚᱲ ᱜᱚᱡ ᱦᱚᱪᱚ ᱠᱮᱫ ᱠᱚᱣᱟ, ᱱᱩᱭ ᱢᱟ ᱯᱚᱭᱥᱟ ᱛᱮ ᱟᱹᱠᱷᱨᱤᱧ ᱮᱱᱟᱭ ᱢᱟ, ᱯᱩᱞᱤᱥ ᱪᱟᱹᱠᱨᱤ ᱟᱨ ᱪᱮᱫᱟᱜ ᱨᱤᱴᱟᱨᱱ ᱮᱜᱼᱟ ᱢᱟᱥᱮ ᱩᱭᱦᱟᱹᱨ ᱯᱮ ᱵᱚᱭᱦᱟ ᱠᱚ ᱟᱯᱮ ᱜᱮ᱾ ᱩᱱᱤ ᱢᱟ ᱪᱟᱹᱠᱨᱤ ᱠᱟᱱ ᱫᱚ ᱞᱟᱹᱴᱩ ᱯᱳᱥᱴ ᱨᱮ ᱛᱟᱦᱮᱸ ᱠᱟᱱᱟ, ᱯᱩᱞᱤᱥ ᱤᱭᱟᱹ ᱰᱤᱯᱟᱨᱴ ᱨᱮ᱾ ᱦᱚᱸ, SDPO᱾ ᱦᱳᱭ, SDPO ᱛᱟᱦᱮᱸ ᱠᱟᱱᱟ᱾ ᱱᱩᱭ ᱫᱚ ᱡᱚᱛᱚ ᱟᱵᱚ ᱥᱟᱱᱛᱟᱲ ᱞᱮᱠᱟ ᱡᱚᱛᱚ ᱜᱚᱡ ᱠᱟᱛᱮ ᱜᱚᱡ ᱪᱟᱵᱟ ᱦᱚᱪᱚᱭᱮᱫ ᱵᱚᱱᱟᱭ᱾ ᱦᱮᱸ, ᱡᱟᱭᱜᱟ ᱡᱚᱢᱤᱱ ᱠᱚ ᱩᱱᱟᱹᱜ ᱵᱮᱠᱟᱨ ᱠᱚ ᱜᱚᱡ ᱮᱱᱟ ᱰᱩᱵᱨᱤ ᱨᱮ᱾ ᱠᱟᱹᱨᱠᱷᱟᱱᱟᱭ ᱵᱮᱱᱟᱣ ᱠᱮᱫ ᱱᱤᱛᱚᱜ᱾ ᱚᱱᱟ ᱦᱤᱥᱟᱹᱵ ᱛᱮ ᱩᱱᱠᱩ ᱫᱚ ᱦᱟᱸᱜ ᱵᱟᱞᱮ ᱮᱢᱟᱭ ᱠᱷᱟᱱ ᱫᱚ ᱟᱹᱲᱤᱥ ᱟᱠᱟᱫ ᱠᱤᱱᱟ ᱱᱩᱠᱩ ᱫᱚ ᱡᱚᱛᱚ᱾ ᱩᱱᱠᱤᱱ ᱫᱚ ᱨᱟᱭᱥᱮᱱ ᱦᱚᱸ ᱵᱟᱯᱮ ᱨᱟᱭᱥᱮᱱ ᱦᱚᱸ ᱵᱟᱞᱮ ᱠᱩᱥᱤᱭᱟᱭ ᱠᱟᱱᱟ᱾ JMM ᱜᱮ᱾ ᱟᱪᱪᱷᱟ, ᱟᱹᱵᱤᱱᱟᱜ ᱪᱮᱫ ᱧᱩᱛᱩᱢ? ᱟᱹᱞᱤᱧᱟᱜ ᱧᱩᱛᱩᱢ ᱠᱟᱢᱮᱥᱣᱚᱨ ᱦᱮᱢᱵᱨᱚᱢ᱾ BJD ᱢᱟᱵᱚᱱ ᱧᱮᱞ ᱠᱮᱫ ᱠᱚᱣᱟ, ᱟᱹᱰᱤ ᱫᱤᱱ ᱠᱷᱚᱱ ᱠᱚ ᱨᱟᱡᱽ ᱟᱹᱜᱩ ᱠᱮᱜᱼᱟ, ᱠᱤᱱᱛᱩ ᱪᱮᱫ ᱦᱚᱸ ᱵᱟᱠᱚ ᱪᱤᱠᱟᱹ ᱫᱟᱲᱮᱭᱟᱜ ᱠᱟᱱᱟ᱾ ᱥᱟᱶᱛᱮ ᱟᱵᱚ ST ᱠᱳᱴᱟ ᱠᱚᱦᱚᱸ ᱩᱴᱷᱟᱹᱣ ᱞᱟᱹᱜᱤᱫ ᱪᱮᱞᱮᱧᱡᱽ ᱟᱸᱡᱚᱢᱚᱜ ᱠᱟᱱᱟ᱾ ᱚᱱᱟ ᱦᱤᱥᱟᱹᱵ ᱛᱮ ᱟᱞᱮ ᱥᱟᱯᱳᱨᱴ ᱟᱠᱟᱫᱮᱭᱟ ᱡᱮ ᱱᱤᱛᱚᱜ ᱫᱚ JMM ᱜᱮ ᱢᱮᱱᱛᱮ᱾ ᱮᱱᱠᱷᱟᱱ ᱱᱚᱣᱟ ᱮᱨᱤᱭᱟ ᱨᱮᱫᱚ ᱯᱩᱨᱟᱹ JMM ᱥᱚᱢᱚᱨᱛᱷᱚᱱ? ᱱᱚᱣᱟ ᱮᱨᱤᱭᱟ ᱨᱮᱫᱚ ᱯᱩᱨᱟᱹ JMM ᱜᱮ, ᱟᱨ ᱱᱩᱭ ᱪᱷᱟᱰᱟ ᱚᱠᱚᱭ ᱠᱚᱦᱚᱸ ᱵᱟᱝ ᱜᱮ᱾ ᱢᱟᱱᱮ ᱪᱮᱫᱟᱜ ᱱᱟᱦᱟᱜ ᱵᱟᱯᱮ ᱠᱩᱥᱤᱭᱟᱭ ᱠᱟᱱᱟ? ᱱᱚᱵᱤᱱ ᱯᱚᱴᱱᱟᱭᱮᱠ ᱢᱟ ᱟᱹᱰᱤ ᱢᱟᱨᱟᱝ ᱱᱮᱛᱟ, ᱟᱹᱰᱤ ᱛᱟᱭ ᱱᱚᱰᱮ ᱥᱟᱥᱚᱱ ᱠᱮᱫ ᱜᱮᱭᱟ᱾ ᱟᱹᱰᱤ ᱫᱤᱱᱮ ᱥᱟᱥᱚᱱ ᱟᱹᱜᱩ ᱟᱠᱟᱫ ᱜᱮᱭᱟ, ᱦᱮᱞᱮ ᱩᱱᱟᱹᱜ ᱠᱟᱹᱢᱤ ᱵᱟᱭ ᱠᱟᱹᱢᱤ ᱟᱠᱟᱫᱼᱟ᱾ ᱡᱟᱦᱟᱸ ᱪᱮᱫ ᱠᱷᱟᱹᱞᱤ ᱠᱩᱲᱤ ᱦᱚᱯᱚᱱ ᱥᱩᱢᱩᱝ ᱮ ᱠᱟᱹᱢᱤ ᱦᱚᱪᱚᱭᱮᱫ ᱠᱚᱣᱟ, ᱱᱩᱠᱩ ᱦᱚᱸ ᱤᱫᱤᱭᱮᱫ ᱠᱚᱣᱟᱭ ᱮᱠᱫᱚᱢ, ᱢᱟᱱᱮ ᱠᱚᱲᱟ ᱠᱷᱚᱡ ᱥᱟᱦᱟ ᱠᱟᱛᱮᱫ᱾ ᱢᱟᱱᱮ ᱟᱹᱫᱤᱵᱟᱹᱥᱤᱭᱟᱜ ᱫᱚ ᱪᱮᱫ ᱦᱚᱸ ᱵᱟᱭ ᱠᱟᱹᱢᱤ ᱠᱟᱱᱟ᱾ ᱠᱷᱟᱹᱞᱤ ᱟᱠᱚ ᱤᱭᱩᱱᱤᱴ ᱮ ᱵᱮᱱᱟᱣ ᱟᱠᱚ ᱠᱟᱱᱟ, ᱠᱤᱱᱛᱩ ᱜᱚᱴᱟ ᱥᱤᱛᱩᱝ ᱮ ᱫᱟᱬᱟ ᱦᱚᱪᱚᱭᱮᱫ ᱠᱚᱣᱟ ᱜᱚᱴᱟ ᱥᱮᱫ ᱜᱮ᱾ ᱟᱪᱪᱷᱟ, ᱱᱚᱰᱮ ᱟᱯᱮ ᱢᱟ ᱱᱚᱵᱚ ᱯᱮ ᱮᱢᱮᱞ ᱞᱮᱫᱮᱭᱟ ᱢᱟᱲᱟᱝ ᱫᱷᱟᱣ, ᱱᱚᱵᱚᱪᱚᱨᱚᱱ ᱢᱟᱹᱡᱷᱤ᱾ ᱦᱳᱭ᱾ ᱩᱱᱤ ᱱᱤᱛᱚᱝ ᱮᱢᱯᱤ ᱨᱮ ᱛᱤᱸᱜᱩ ᱟᱠᱟᱱᱟᱭ᱾ ᱮᱢᱯᱤ ᱨᱮ ᱛᱤᱸᱜᱩ ᱟᱠᱟᱱᱟᱭ, ᱠᱤᱱᱛᱩ ᱩᱱᱤ ᱱᱚᱵᱚᱪᱚᱨᱚᱱ ᱦᱚᱸ ᱦᱮᱡ ᱠᱟᱛᱮ ᱱᱚᱰᱮ ᱪᱮᱫ ᱦᱚᱸ ᱵᱟᱭ ᱠᱟᱹᱢᱤ ᱟᱠᱟᱫᱼᱟ᱾ ᱟᱹᱛᱩ ᱫᱤᱥᱚᱢ ᱦᱚᱸ ᱪᱮᱫ ᱦᱚᱸ ᱯᱟᱞᱮᱫ ᱵᱟᱭ ᱧᱮᱞ ᱟᱠᱟᱫᱼᱟ, ᱦᱚᱨ ᱨᱟᱥᱛᱟ ᱠᱚᱦᱚᱸ ᱪᱮᱫ ᱦᱚᱸ ᱯᱟᱞᱮᱫ ᱵᱟᱭ ᱧᱮᱞ ᱟᱠᱟᱫᱼᱟ᱾ ᱚᱱᱟ ᱦᱤᱥᱟᱹᱵ ᱛᱮ ᱱᱚᱛᱮᱱᱟᱜ ᱵᱟᱭ ᱠᱟᱹᱢᱤ ᱫᱟᱲᱮᱭᱟᱜ ᱠᱟᱱᱟ, ᱠᱤᱱᱛᱩ ᱩᱱᱤ ᱞᱮ ᱟᱹᱲᱤᱥ ᱟᱠᱟᱫᱮᱭᱟ, ᱩᱱᱤ ᱫᱚ ᱱᱮᱛᱟᱨ ᱫᱚ ᱵᱟᱞᱮ ᱮᱢᱟᱭᱟ᱾ ᱱᱚᱵᱚ ᱫᱚ ᱵᱟᱯᱮ ᱮᱢᱟᱭᱟ? ᱵᱟᱝ ᱜᱮ, ᱱᱤᱛᱚᱜ ᱫᱚ ᱡᱮᱮᱢᱮᱢ ᱜᱮ ᱟᱞᱮ ᱫᱚ᱾ ᱟᱨ ᱮᱴᱟᱜ ᱦᱚᱲ ᱦᱚᱸᱞᱮ ᱢᱟᱱᱟ ᱠᱚᱣᱟ᱾ ᱢᱟᱱᱮ ᱵᱤᱡᱮᱯᱤ ᱫᱚ ᱵᱟᱝ? ᱵᱤᱡᱮᱯᱤ ᱫᱚ ᱵᱟᱝ ᱜᱮ᱾ ᱟᱪᱪᱷᱟ, ᱟᱹᱵᱤᱱᱟᱜ ᱪᱮᱫ ᱧᱩᱛᱩᱢ? ᱟᱹᱞᱤᱧᱟᱜ ᱫᱚ ᱵᱚᱥᱮᱱ ᱴᱩᱰᱩ᱾ ᱦᱚᱸ᱾ ᱟᱹᱵᱤᱱ ᱚᱠᱟ ᱞᱮᱠᱟ ᱵᱤᱱ ᱩᱭᱦᱟᱹᱨᱟ? ᱟᱹᱞᱤᱧ ᱫᱚ ᱴᱷᱟᱹᱣᱠᱟᱹ ᱜᱮ ᱱᱚᱣᱟ ᱞᱤᱧ ᱩᱭᱦᱟᱹᱨ ᱠᱮᱜᱼᱟ, ᱡᱮᱮᱢᱮᱢ ᱜᱮᱵᱚ ᱫᱟᱲᱮ ᱦᱚᱪᱚᱭᱟ᱾ ᱪᱤᱠᱟᱹᱛᱮ ᱵᱤᱡᱮᱯᱤ ᱢᱟ ᱟᱹᱰᱤ ᱥᱚᱠᱛᱚᱭ ᱥᱟᱥᱚᱱᱮᱫ ᱵᱚᱱ ᱫᱚ᱾ ᱢᱟᱱᱮ ᱱᱚᱜᱼᱚ ᱱᱚᱝᱠᱟ ᱡᱟᱭᱜᱟ ᱮᱥᱴᱤ ᱠᱳᱴᱟ ᱦᱚᱸ ᱱᱚᱝᱠᱟᱭ ᱚᱪᱚᱜ ᱥᱟᱱᱟᱭᱮ ᱠᱟᱱᱟ, ᱟᱨ ᱵᱩᱨᱩ ᱫᱷᱟᱨᱮ ᱠᱷᱚᱱ ᱦᱚᱲ ᱠᱚᱦᱚᱸᱭ ᱞᱟᱜᱟᱭᱮᱫ ᱠᱚᱣᱟ᱾ ᱚᱱᱟ ᱠᱷᱟᱹᱛᱤᱨ ᱜᱮ ᱩᱱᱤ ᱫᱚ ᱱᱟᱜ ᱠᱩᱥᱤ ᱫᱚ ᱵᱟᱭ ᱦᱩᱭᱩᱜ ᱠᱟᱱᱟ᱾ ᱟᱫᱚ ᱪᱮᱛᱟᱱ ᱨᱮᱫᱚ ᱠᱚᱝᱜᱨᱮᱥ ᱥᱚᱨᱠᱟᱨ ᱜᱮ ᱦᱩᱱᱟᱹᱝ ᱦᱩᱭᱩᱜ ᱫᱚᱨᱠᱟᱨ ᱵᱚ ᱢᱮᱱ ᱦᱚᱪᱚᱭᱮᱫᱼᱟ᱾ ᱟᱪᱪᱷᱟ, ᱥᱮᱱᱴᱨᱟᱞ ᱨᱮᱫᱚ ᱠᱚᱝᱜᱨᱮᱥ᱾ ᱠᱚᱝᱜᱨᱮᱥ ᱥᱚᱨᱠᱟᱨ ᱦᱩᱭᱩᱜ ᱫᱚᱨᱠᱟᱨ᱾ ᱟᱨ ᱟᱵᱚ ᱱᱚᱛᱮ ᱫᱚ ᱦᱩᱱᱟᱹᱝ ᱟᱜᱼᱥᱟᱨ ᱜᱮ ᱫᱟᱲᱮ ᱫᱚᱨᱠᱟᱨᱚᱜ ᱠᱟᱱᱟ᱾ ᱵᱤᱡᱮᱰᱤᱭᱟᱜ ᱥᱟᱥᱚᱱ ᱵᱟᱞᱮ ᱠᱩᱥᱤᱭᱟᱜ ᱠᱟᱱ ᱤᱫᱤᱛᱮ ᱠᱟᱹᱴᱤᱡ ᱟᱹᱰᱤ ᱥᱚᱨᱠᱟᱨ ᱠᱟᱹᱴᱤᱡ ᱞᱮ ᱵᱚᱫᱚᱞ ᱧᱚᱜᱟ, ᱠᱟᱹᱴᱤᱡ ᱞᱮ ᱩᱭᱦᱟᱹᱨ ᱟᱠᱟᱫᱼᱟ᱾ ᱟᱨ ᱥᱚᱨᱠᱟᱨ ᱫᱚ ᱢᱤᱫᱴᱟᱝ ᱠᱚᱝᱜᱨᱮᱥ ᱦᱩᱭᱩᱜᱼᱟ, ᱟᱨ ᱡᱮᱮᱢ ᱯᱟᱥᱴᱟ ᱥᱮᱫ ᱠᱷᱚᱱ ᱫᱚ ᱟᱞᱮ ᱛᱮᱞᱮ ᱫᱟᱲᱮᱜ ᱢᱟ ᱢᱮᱱᱛᱮ ᱱᱚᱣᱟ ᱮᱨᱤᱭᱟ ᱨᱮ᱾ ᱨᱟᱭᱥᱮᱱ ᱢᱩᱨᱢᱩ ᱵᱮᱥ ᱦᱚᱲᱮ ᱛᱤᱸᱜᱩ ᱟᱠᱟᱱᱟ ᱠᱚ ᱞᱟᱹᱭᱟ᱾ ᱨᱟᱭᱥᱮᱱ ᱢᱩᱨᱢᱩ ᱢᱟ ᱟᱹᱰᱤ ᱱᱟᱯᱟᱭ ᱜᱮ ᱛᱤᱸᱜᱩ ᱟᱠᱟᱱ ᱜᱮᱫᱚ, ᱩᱱᱤ ᱦᱚᱸ ᱵᱤᱡᱮᱰᱤ ᱨᱮ ᱢᱮᱱᱟᱭ ᱛᱮ ᱱᱟᱦᱟᱜ ᱵᱟᱞᱮ ᱠᱩᱥᱤᱭᱟᱭ ᱠᱟᱱᱟ ᱩᱱᱤ ᱫᱚ᱾ ᱟᱪᱪᱷᱟ, ᱴᱷᱤᱠ᱾ ᱜᱟᱯᱟ ᱱᱟᱦᱟᱜ ᱪᱟᱹᱢᱯᱟᱹᱭ ᱥᱚᱨᱮᱱᱮ ᱦᱤᱡᱩᱜ ᱠᱟᱱᱟ᱾ ᱟᱫᱚ ᱚᱠᱛᱚ ᱱᱟᱦᱟᱜ ᱵᱟᱭ ᱞᱟᱹᱭ ᱟᱠᱟᱱ ᱛᱮ ᱚᱱᱟ ᱵᱟᱵᱚᱱ ᱵᱟᱲᱟᱭ ᱟᱠᱟᱫᱼᱟ᱾ ᱛᱚ ᱜᱟᱯᱟ ᱰᱩᱢᱵᱩᱨᱤᱭᱟᱹ ᱴᱟᱺᱰᱤ ᱵᱚᱱ ᱪᱟᱞᱟᱜᱼᱟ ᱥᱯᱳᱨᱴ ᱜᱚᱰᱟ ᱛᱮ ᱥᱟᱱᱟᱢ ᱠᱚᱲᱟ ᱠᱩᱲᱤ ᱠᱚᱜᱮ ᱡᱚᱛᱚ ᱦᱚᱲ ᱜᱮ᱾ ᱟᱨ ᱜᱟᱯᱟ ᱚᱸᱰᱮ ᱪᱟᱹᱢᱯᱟᱹᱭ ᱦᱤᱡᱩᱜ ᱠᱟᱱᱟ᱾ ᱜᱟᱯᱟ ᱪᱟᱹᱢᱯᱟᱹᱭ ᱟᱨ ᱚᱧᱡᱚᱞᱤ ᱥᱚᱨᱮᱱ ᱠᱤᱱ ᱦᱤᱡᱩᱜ ᱠᱟᱱᱟ᱾ ᱟᱫᱚ ᱩᱱᱠᱤᱱ ᱧᱮᱧᱮᱞ ᱵᱚᱱ ᱪᱟᱞᱟᱜᱼᱟ, ᱥᱟᱶᱛᱮ ᱩᱰᱟᱹᱜ ᱜᱟᱹᱰᱤ ᱠᱚᱦᱚᱸ ᱵᱚᱱ ᱧᱮᱞ ᱛᱚᱨᱟᱭᱟ᱾